ᱵᱷᱟᱸᱰᱟᱱ ᱵᱤᱱᱛᱤ 19 ᱦᱟᱹᱴᱤᱧ ᱵᱚᱱ ᱟᱸᱡᱚᱢ ᱜᱚᱫ ᱞᱮᱜᱮ᱾ ᱫᱮ ᱟᱵᱚ ᱫᱚ ᱟᱨᱦᱚᱸ ᱵᱤᱱᱛᱤ ᱠᱟᱛᱷᱟ ᱥᱮᱫ ᱵᱚᱱ ᱟᱹᱭᱩᱨ ᱥᱮᱱ ᱞᱮᱱ ᱜᱮ᱾ ᱫᱤᱱᱜᱚᱱ ᱱᱮᱰᱟ ᱜᱚᱴᱟᱣᱟᱠᱟᱱ ᱢᱟᱦᱟ ᱨᱮ ᱛᱮᱞᱱᱟᱦᱟᱱ ᱠᱟᱹᱢᱤ ᱠᱚ ᱥᱟᱵ ᱠᱮᱫ ᱠᱷᱟᱱ, ᱯᱮᱲᱟ ᱯᱟᱹᱦᱲᱟᱹᱜ ᱠᱚ ᱥᱟᱶᱛᱮ ᱟᱛᱳ ᱴᱚᱞᱟ ᱯᱟᱲᱟ ᱨᱮᱱ ᱦᱚᱲ ᱠᱚᱦᱚᱸ ᱠᱚ ᱥᱮᱴᱮᱨᱮᱱᱟ᱾ ᱠᱩᱲᱤ ᱜᱤᱫᱽᱨᱟᱹ ᱠᱚᱠᱚ ᱥᱮᱴᱮᱨᱚᱜ ᱠᱟᱱ ᱨᱮ ᱦᱚᱨ ᱦᱚᱨ ᱛᱮᱠᱚ ᱨᱟᱜ ᱟᱹᱜᱩᱭᱮᱫᱟ᱾ ᱵᱟᱵᱟᱨᱤᱭᱟ ᱡᱟᱸᱜᱟ ᱵᱟᱦᱟ ᱦᱚᱸ ᱜᱚᱢᱚᱨ ᱢᱤᱴᱟᱣᱮ᱾ ᱵᱟᱵᱟᱨᱤᱱᱟ ᱥᱟᱨᱦᱟ ᱠᱟᱴᱟ ᱦᱚᱸ ᱜᱚᱞᱚ ᱛᱚᱨᱚᱡ᱾ ᱵᱟᱵᱟᱨᱤᱱᱟ ᱥᱟᱨᱦᱟ ᱠᱟᱴᱟ ᱦᱚᱸ ᱜᱚᱞᱚ ᱛᱚᱨᱚᱡ᱾ ᱢᱟᱲᱟ ᱜᱷᱟᱴᱤ ᱨᱮ ᱵᱟᱵᱟᱨᱮᱱᱟ ᱫᱷᱩᱵᱤ ᱜᱷᱟᱥ ᱦᱚᱸ ᱜᱚ ᱡᱟᱱᱟᱢᱮᱱᱟ᱾ ᱮ ᱫᱟᱫᱟ, ᱢᱟᱨᱟᱝ ᱫᱟᱫᱟ ᱜᱚ, ᱤᱧ ᱫᱚ ᱫᱟᱫᱟ ᱜᱚᱧ ᱴᱩᱣᱟᱹᱨ ᱩᱛᱟᱹᱨᱮᱱ᱾ ᱮ ᱫᱟᱫᱟ, ᱢᱟᱨᱟᱝ ᱫᱟᱫᱟ ᱜᱚ, ᱤᱧ ᱫᱚ ᱫᱟᱫᱟ ᱜᱚᱧ ᱴᱩᱣᱟᱹᱨ ᱩᱛᱟᱹᱨᱮᱱ᱾ ᱮ ᱫᱟᱫᱟ, ᱢᱟᱨᱟᱝ ᱫᱟᱫᱟ ᱜᱚ, ᱤᱧ ᱫᱚ ᱫᱟᱫᱟ ᱜᱚᱧ ᱴᱩᱣᱟᱹᱨ ᱩᱛᱟᱹᱨᱮᱱ᱾ ᱮ ᱫᱟᱫᱟ, ᱢᱟᱨᱟᱝ ᱫᱟᱫᱟ ᱜᱚ, ᱤᱧ ᱫᱚ ᱫᱟᱫᱟ ᱜᱚᱧ ᱴᱩᱣᱟᱹᱨ ᱩᱛᱟᱹᱨᱮᱱ᱾ ᱤᱱᱟᱹ ᱦᱤᱞᱳᱜ ᱫᱚ ᱛᱮᱞ ᱱᱟᱦᱟᱱ ᱧᱩᱛᱩᱢ ᱛᱮ ᱩᱢ ᱱᱟᱲᱠᱟᱜ ᱨᱮᱱᱟᱜ ᱢᱟᱦᱟ ᱠᱟᱱᱟ᱾ ᱟᱨ ᱤᱱᱟᱹ ᱦᱤᱞᱳᱜ ᱫᱚ ᱜᱩᱨ ᱟᱠᱟᱱᱮ ᱦᱚᱲ ᱜᱩᱡᱩᱜ ᱞᱟᱦᱟᱨᱮ ᱦᱟᱹᱱᱤ ᱱᱟᱹᱭ ᱴᱷᱮᱱ ᱦᱟᱱᱟ ᱱᱚᱣᱟ ᱡᱚᱢ ᱧᱩ ᱨᱮᱱᱟᱜ ᱟᱸᱥ ᱛᱟᱦᱮᱸ ᱠᱟᱱ ᱛᱟᱭᱟ᱾ ᱢᱮᱱᱠᱷᱟᱱ ᱚᱠᱛᱚ ᱟᱱᱟᱴ ᱛᱮ ᱥᱮ ᱡᱟᱦᱟᱱ ᱠᱷᱟᱹᱛᱤᱨ ᱜᱮ ᱚᱱᱟ ᱟᱸᱥ ᱫᱚ ᱵᱟᱝ ᱯᱩᱨᱟᱹᱣ ᱟᱠᱟᱱ ᱛᱟᱭ ᱛᱟᱦᱮᱸᱫ᱾ ᱚᱱᱮ ᱚᱱᱟ ᱟᱭᱟᱜ ᱵᱟᱝ ᱯᱩᱨᱟᱹᱣ ᱟᱠᱟᱱ ᱟᱸᱥ ᱯᱩᱨᱟᱹᱣ ᱛᱮᱱᱟᱜ ᱫᱚ ᱤᱱᱟᱹ ᱦᱤᱞᱳᱜ ᱜᱮᱠᱚ ᱮᱢ ᱯᱩᱨᱟᱹᱣ ᱠᱟᱫ ᱛᱟᱭᱟ᱾ ᱟᱫᱚ ᱚᱱᱠᱟ ᱜᱮ ᱨᱩᱢ ᱰᱟᱠᱟᱣ ᱛᱟᱞᱟᱛᱮ ᱩᱱᱤ ᱫᱚ ᱚᱠᱚᱭ ᱠᱚᱴᱷᱮᱱ ᱟᱭᱟᱜ ᱪᱮᱫ ᱟᱸᱥ ᱠᱚ ᱛᱟᱦᱮᱸ ᱠᱟᱱ ᱛᱟᱭᱟ, ᱚᱱᱟ ᱠᱚ ᱮᱱᱦᱤᱞᱳᱜ ᱫᱚ ᱟᱡ ᱛᱮᱜᱮ ᱟᱫᱚᱭ ᱠᱚᱭ ᱦᱟᱛᱟᱣ ᱠᱮᱫᱟ᱾ ᱚᱱᱟ ᱛᱟᱭᱚᱢ ᱛᱮᱞ ᱱᱟᱦᱟᱱ ᱠᱟᱹᱢᱤ ᱠᱚ ᱪᱟᱪᱚ ᱠᱮᱫᱟ᱾ ᱮ ᱵᱟᱵᱟ ᱢᱟᱹᱡᱷᱤ ᱵᱟᱵᱟ, ᱮ ᱵᱟᱵᱟ ᱜᱚᱰᱮᱛ ᱵᱟᱵᱟ, ᱮ ᱵᱟᱵᱟ ᱟᱹᱛᱩ ᱢᱚᱬᱮ ᱦᱚᱲ, ᱮ ᱵᱟᱵᱟ ᱟᱞᱮᱭᱟᱜ ᱫᱚ ᱵᱚᱦᱚᱜ ᱯᱮᱨᱮᱡ ᱛᱚᱨᱚᱡ ᱢᱤᱱᱟ, ᱞᱩᱛᱩᱨ ᱯᱮᱨᱮᱡ ᱢᱟᱭᱟᱢ ᱢᱤᱱᱟ᱾ ᱮ ᱵᱟᱵᱟ, ᱟᱞᱮ ᱫᱚ ᱚᱠᱟᱨᱮᱞᱮ ᱩᱢᱮ ᱱᱟᱲᱠᱟ, ᱚᱠᱟᱨᱮ ᱫᱚᱞᱮ ᱥᱤᱫᱚ ᱥᱩᱪᱤᱜᱼᱟ? ᱮ ᱵᱟᱵᱟ, ᱟᱞᱮ ᱫᱚ ᱚᱠᱟᱨᱮᱞᱮ ᱩᱢᱮ ᱱᱟᱲᱠᱟ, ᱚᱠᱟᱨᱮ ᱫᱚᱞᱮ ᱥᱤᱫᱚ ᱥᱩᱪᱤᱜᱼᱟ? ᱮ ᱵᱟᱹᱵᱩ, ᱟᱯᱮ ᱫᱚ ᱪᱟᱞᱟᱜ ᱯᱮ ᱥᱮ ᱥᱤᱠᱟᱹᱨ ᱫᱤᱥᱚᱢ, ᱦᱚᱭᱚ ᱦᱟᱲᱟᱢ ᱚᱸᱰᱮ ᱢᱮᱱᱟᱭ᱾ ᱪᱟᱞᱟᱜ ᱯᱮ ᱥᱮ ᱵᱟᱨᱦᱟ ᱫᱤᱥᱚᱢ, ᱫᱷᱟᱹᱭ ᱵᱩᱰᱷᱤ ᱚᱸᱰᱮ ᱢᱮᱱᱟᱭᱟ᱾ ᱪᱟᱞᱟᱜ ᱯᱮ ᱥᱮ ᱵᱟᱨᱦᱟ ᱫᱤᱥᱚᱢ, ᱫᱷᱟᱹᱭ ᱵᱩᱰᱷᱤ ᱚᱸᱰᱮ ᱢᱮᱱᱟᱭᱟ᱾ ᱮ ᱵᱟᱵᱟ, ᱵᱟᱹᱵᱩ ᱩᱱᱠᱤᱱᱟᱜ ᱛᱮᱫ ᱥᱚᱵᱚᱨᱱᱟᱠᱷᱟ ᱜᱷᱟᱴ ᱨᱮᱫᱚ ᱮ ᱵᱟᱹᱵᱩ ᱪᱟᱞᱟᱜ ᱯᱮ᱾ ᱚᱱᱟ ᱜᱷᱟᱴ ᱨᱮ ᱩᱢᱮ ᱱᱟᱲᱠᱟᱜ ᱯᱮ᱾ ᱛᱮᱞᱠᱩᱯᱤ ᱜᱟᱹᱭ ᱜᱷᱟᱴ ᱨᱮ ᱚᱸᱰᱮ ᱵᱟᱹᱵᱩ ᱥᱤᱫᱷᱚ ᱥᱩᱪᱤ ᱯᱮ᱾ ᱛᱮᱞᱠᱩᱯᱤ ᱜᱟᱹᱭ ᱜᱷᱟᱴ ᱨᱮ ᱚᱸᱰᱮ ᱵᱟᱹᱵᱩ ᱥᱤᱫᱷᱚ ᱥᱩᱪᱤ ᱯᱮ᱾ ᱛᱮᱞᱠᱩᱯᱤ ᱜᱟᱹᱭ ᱜᱷᱟᱴ ᱨᱮ ᱚᱸᱰᱮ ᱵᱟᱹᱵᱩ ᱥᱤᱫᱷᱚ ᱥᱩᱪᱤ ᱯᱮ᱾ ᱠᱚᱲᱟ ᱯᱟᱦᱴᱟ ᱨᱮᱱ ᱦᱚᱲ ᱠᱚ ᱞᱟᱹᱯᱤᱛ ᱥᱟᱶᱛᱮ ᱠᱟᱛᱮᱫ ᱯᱮᱭᱟ ᱯᱷᱩᱲᱩᱜ ᱨᱮ ᱥᱩᱱᱩᱢ, ᱯᱮᱭᱟ ᱯᱷᱩᱲᱩᱜ ᱨᱮ ᱡᱟᱴᱟᱝ ᱦᱟᱥᱟ, ᱯᱮᱭᱟ ᱯᱷᱩᱲᱩᱜ ᱨᱮ ᱠᱟᱲᱮ, ᱯᱮᱭᱟ ᱥᱟᱨᱡᱚᱢ ᱫᱟᱹᱛᱟᱹᱱᱤ ᱥᱟᱶᱛᱮ ᱢᱚᱬᱮ ᱛᱩᱨᱩᱭ ᱜᱚᱴᱟᱝ ᱥᱟᱨᱡᱚᱢ ᱥᱟᱠᱟᱢ ᱥᱟᱵ ᱥᱟᱹᱛ ᱠᱟᱛᱮᱫ ᱛᱩᱯᱩᱱ ᱜᱷᱟᱴ ᱛᱮᱠᱚ ᱩᱰᱩᱠ ᱪᱟᱞᱟᱣ ᱮᱱᱟ᱾ ᱜᱷᱟᱴ ᱨᱮ ᱥᱮᱴᱮᱨ ᱠᱟᱛᱮᱫ ᱞᱟᱹᱯᱤᱛ ᱵᱚᱦᱚᱜ ᱩᱵ ᱠᱚ ᱟᱬᱜᱚ ᱠᱮᱫ ᱛᱟᱠᱚᱣᱟᱭ᱾ ᱚᱱᱮ ᱩᱱ ᱚᱠᱛᱚ ᱟᱨᱦᱚᱸ ᱨᱟᱣᱟᱣ ᱮᱱᱟ᱾ ᱥᱚᱵᱚᱨᱱᱟᱠᱷᱟ ᱜᱷᱟᱴ ᱨᱮ ᱚᱠᱚᱭᱟᱞᱮ ᱩᱵᱮ ᱦᱚᱭᱚᱭ, ᱩᱵᱮ ᱦᱚᱭᱚᱭ ᱰᱤᱜᱤ ᱨᱮ ᱰᱤᱜᱤ᱾ ᱚᱠᱚᱭ ᱫᱚᱨᱮ ᱞᱩᱜᱽᱲᱤ ᱥᱚᱵᱚᱫ, ᱞᱩᱜᱽᱲᱤ ᱥᱚᱵᱚᱫ ᱥᱟᱱᱟ ᱮ ᱥᱟᱱᱟ᱾ ᱚᱠᱚᱭ ᱫᱚᱨᱮ ᱞᱩᱜᱽᱲᱤ ᱥᱚᱵᱚᱫ, ᱞᱩᱜᱽᱲᱤ ᱥᱚᱵᱚᱫ ᱥᱟᱱᱟ ᱮ ᱥᱟᱱᱟ᱾ ᱱᱟᱠᱷᱟ ᱜᱟᱰᱟ ᱨᱮ ᱦᱩᱨᱭᱟᱹ ᱞᱟᱹᱯᱤᱛ ᱩᱵ ᱮ ᱦᱚᱭᱚᱭ, ᱩᱵ ᱮ ᱦᱚᱭᱚᱭ ᱰᱤᱜᱤ ᱨᱮ ᱰᱤᱜᱤ᱾ ᱱᱤᱛᱟᱹᱭ ᱫᱷᱩᱵᱤ ᱞᱩᱜᱽᱲᱤ ᱥᱚᱵᱚᱫ, ᱞᱩᱜᱽᱲᱤ ᱥᱚᱵᱚᱫ ᱥᱟᱱᱟ ᱮ ᱥᱟᱱᱟ᱾ ᱱᱤᱛᱟᱹᱭ ᱫᱷᱩᱵᱤ ᱞᱩᱜᱽᱲᱤ ᱥᱚᱵᱚᱫ, ᱞᱩᱜᱽᱲᱤ ᱥᱚᱵᱚᱫ ᱥᱟᱱᱟ ᱮ ᱥᱟᱱᱟ᱾ ᱥᱚᱵᱚᱨ ᱱᱟᱠᱷᱟ ᱜᱷᱟᱴ ᱨᱮ ᱚᱠᱚᱭᱟᱞᱮ ᱩᱵ ᱮ ᱦᱚᱭᱚᱭ, ᱩᱵ ᱮ ᱦᱚᱭᱚᱭ ᱰᱤᱜᱤ ᱨᱮ ᱰᱤᱜᱤ᱾ ᱚᱠᱚᱭ ᱫᱚᱨᱮ ᱞᱩᱜᱽᱲᱤ ᱥᱚᱵᱚᱫ, ᱞᱩᱜᱽᱲᱤ ᱥᱚᱵᱚᱫ ᱥᱟᱱᱟ ᱮ ᱥᱟᱱᱟ᱾ ᱚᱠᱚᱭ ᱫᱚᱨᱮ ᱞᱩᱜᱽᱲᱤ ᱥᱚᱵᱚᱫ, ᱞᱩᱜᱽᱲᱤ ᱥᱚᱵᱚᱫ ᱥᱟᱱᱟ ᱮ ᱥᱟᱱᱟ᱾ ᱥᱚᱵᱚᱨ ᱱᱟᱠᱷᱟ ᱜᱷᱟᱴ ᱨᱮ ᱦᱩᱨᱭᱟᱹ ᱞᱟᱹᱯᱤᱛ ᱩᱵ ᱮ ᱦᱚᱭᱚᱭ, ᱩᱵ ᱮ ᱦᱚᱭᱚᱭ ᱰᱤᱜᱤ ᱨᱮ ᱰᱤᱜᱤ᱾ ᱱᱤᱛᱟᱹᱭ ᱫᱷᱩᱵᱤ ᱞᱩᱜᱽᱲᱤ ᱥᱚᱵᱚᱫ, ᱞᱩᱜᱽᱲᱤ ᱥᱚᱵᱚᱫ ᱥᱟᱱᱟ ᱮ ᱥᱟᱱᱟ᱾ ᱱᱤᱛᱟᱹᱭ ᱫᱷᱩᱵᱤ ᱞᱩᱜᱽᱲᱤ ᱥᱚᱵᱚᱫ, ᱞᱩᱜᱽᱲᱤ ᱥᱚᱵᱚᱫ ᱥᱟᱱᱟ ᱮ ᱥᱟᱱᱟ᱾ ᱱᱤᱛᱟᱹᱭ ᱫᱷᱩᱵᱤ ᱞᱩᱜᱽᱲᱤ ᱥᱚᱵᱚᱫ, ᱞᱩᱜᱽᱲᱤ ᱥᱚᱵᱚᱫ ᱥᱟᱱᱟ ᱮ ᱥᱟᱱᱟ᱾ ᱱᱤᱛᱟᱹᱭ ᱫᱷᱩᱵᱤ ᱞᱩᱜᱽᱲᱤ ᱥᱚᱵᱚᱫ, ᱞᱩᱜᱽᱲᱤ ᱥᱚᱵᱚᱫ ᱥᱟᱱᱟ ᱮ ᱥᱟᱱᱟ᱾ ᱵᱚᱝᱥᱚ ᱨᱮᱱ ᱦᱚᱲ ᱠᱚᱫᱚ ᱚᱸᱰᱮ ᱜᱮᱠᱚ ᱫᱟᱹᱛᱟᱹᱱᱤ ᱵᱟᱲᱟᱭᱮᱱ ᱛᱮ ᱟᱫᱚ ᱛᱩᱯᱩᱱ ᱠᱚ ᱟᱬᱜᱚᱭᱮᱱᱟ᱾ ᱵᱚᱝᱥᱚ ᱨᱤᱱᱤᱡ ᱡᱟᱦᱟᱸᱭ ᱠᱟᱹᱢᱤ ᱪᱟᱪᱚ ᱤᱫᱤᱭᱮᱫᱟ, ᱩᱱᱤ ᱫᱚ ᱛᱩᱯᱩ ᱨᱟᱠᱟᱵ ᱠᱟᱛᱮᱫ ᱚᱱᱟ ᱫᱟᱜ ᱜᱷᱟᱴ ᱨᱮᱜᱮ ᱜᱷᱩᱴᱩ ᱨᱮ ᱟᱫᱚ ᱜᱟᱰᱟ ᱵᱟᱹᱞᱤ ᱛᱮ ᱢᱤᱫᱴᱟᱝ ᱵᱚᱸᱜᱟ ᱰᱷᱤᱯᱤᱭ ᱛᱮᱭᱟᱨ ᱠᱮᱫᱟ᱾ ᱢᱚᱬᱮ ᱢᱟᱯᱟᱡᱤ ᱠᱚ ᱩᱱᱨᱮ ᱢᱤᱫᱴᱟᱝ ᱠᱚ ᱛᱷᱩᱛᱤ ᱥᱟᱰᱮ ᱠᱮᱫᱟ᱾ ᱱᱟᱹᱭ ᱜᱷᱟᱴ ᱨᱮ ᱵᱚᱸᱜᱟ ᱯᱮᱸᱰᱮ ᱵᱟᱹᱵᱩ ᱛᱮᱭᱟᱨ ᱢᱮ᱾ ᱛᱷᱟᱨᱮ ᱛᱷᱟᱨ ᱥᱟᱨᱡᱚᱢ ᱥᱟᱠᱟᱢ ᱚᱸᱰᱮ ᱵᱟᱹᱵᱩ ᱫᱚᱦᱚᱭ ᱢᱮ᱾ ᱠᱟᱲᱮ ᱥᱟᱶᱛᱮ ᱥᱟᱨᱡᱚᱢ ᱫᱟᱹᱛᱟᱹᱱᱤ ᱥᱟᱡᱟᱣ ᱫᱚᱦᱚᱭ ᱢᱮ᱾ ᱠᱟᱲᱮ ᱥᱟᱶᱛᱮ ᱥᱟᱨᱡᱚᱢ ᱫᱟᱹᱛᱟᱹᱱᱤ ᱥᱟᱡᱟᱣ ᱫᱚᱦᱚᱭ ᱢᱮ᱾ ᱮᱛᱚᱢ ᱛᱤ ᱛᱮ ᱢᱟᱨᱟᱝ ᱵᱩᱨᱩ ᱧᱩᱛᱩᱢ ᱛᱮᱫᱚ ᱠᱟᱲᱮ ᱵᱟᱹᱵᱩ ᱟᱬᱜᱚᱭ ᱢᱮ᱾ ᱚᱱᱟ ᱛᱤ ᱛᱮᱜᱮ ᱯᱩᱨᱩᱫᱷᱩᱞ ᱠᱚᱣᱟᱜ ᱧᱩᱛᱩᱢ ᱛᱮᱦᱚᱸ ᱠᱟᱲᱮ ᱵᱟᱹᱵᱩ ᱟᱬᱜᱚᱭ ᱢᱮ᱾ ᱠᱚᱸᱭᱮ ᱛᱤ ᱛᱮᱫᱚ ᱜᱩᱨ ᱟᱠᱟᱱᱮ ᱵᱟᱠᱷᱨᱟ ᱛᱮᱫᱚ ᱠᱟᱲᱮ ᱟᱬᱜᱚᱭ ᱢᱮ᱾ ᱠᱚᱸᱭᱮ ᱛᱤ ᱛᱮᱫᱚ ᱜᱩᱨ ᱟᱠᱟᱱᱮ ᱵᱟᱠᱷᱨᱟ ᱛᱮᱫᱚ ᱠᱟᱲᱮ ᱟᱬᱜᱚᱭ ᱢᱮ᱾ ᱛᱚᱨᱚᱡᱚ ᱵᱟᱹᱵᱩ ᱞᱩᱛᱩᱨ ᱯᱮᱨᱮᱡᱮ ᱢᱟᱭ ᱟᱢ ᱫᱚ, ᱵᱚᱦᱚᱜ ᱯᱮᱨᱮᱡᱮ ᱛᱚᱨᱚᱡᱚ ᱵᱟᱹᱵᱩ ᱞᱩᱛᱩᱨ ᱯᱮᱨᱮᱡᱮ ᱢᱟᱭ ᱟᱢ ᱫᱚ, ᱟᱬᱜᱚ ᱥᱟᱨᱮᱡᱮ ᱱᱟᱹᱭ ᱜᱷᱟᱴ ᱨᱮ ᱩᱢ ᱱᱟᱲᱠᱟᱭᱮ ᱢᱮ᱾ ᱟᱬᱜᱚ ᱥᱟᱨᱮᱡᱮ ᱱᱟᱹᱭ ᱜᱷᱟᱴ ᱨᱮ ᱩᱢ ᱱᱟᱲᱠᱟᱭᱮ ᱢᱮ᱾ ᱟᱬᱜᱚ ᱥᱟᱨᱮᱡᱮ ᱱᱟᱹᱭ ᱜᱷᱟᱴ ᱨᱮᱜᱮ ᱩᱢ ᱱᱟᱲᱠᱟᱭᱮ ᱢᱮ᱾ ᱟᱫᱚ ᱚᱱᱟ ᱵᱚᱸᱜᱟ ᱰᱷᱤᱯ ᱠᱚᱭ ᱵᱮᱱᱟᱣ ᱥᱟᱹᱛ ᱠᱮᱫᱟ ᱟᱨ ᱚᱱᱟ ᱰᱷᱤᱯ ᱪᱮᱛᱟᱱ ᱨᱮ ᱛᱷᱟᱨᱮ ᱛᱷᱟᱨ ᱥᱟᱨᱡᱚᱢ ᱥᱟᱠᱟᱢᱮ ᱫᱚᱦᱚ ᱠᱮᱫᱟ᱾ ᱚᱱᱟ ᱠᱚ ᱪᱮᱛᱟᱱ ᱨᱮ ᱢᱤᱢᱤᱫ ᱜᱚᱴᱟᱝ ᱠᱟᱛᱮ ᱫᱟᱹᱛᱟᱹᱱᱤ, ᱡᱟᱴᱟᱝ ᱦᱟᱥᱟ ᱟᱨ ᱠᱟᱲᱮ ᱟᱛᱮᱭ ᱫᱚᱦᱚ ᱥᱟᱡᱟᱣ ᱠᱮᱫᱟ᱾ ᱵᱚᱸᱜᱟᱭ ᱞᱟᱹᱜᱤᱫ ᱛᱮ ᱯᱩᱵ ᱥᱮᱫ ᱥᱟᱢᱟᱝ ᱠᱟᱛᱮ ᱫᱟᱜ ᱫᱷᱟᱨᱮ ᱨᱮᱭ ᱤᱠᱲᱩᱢ ᱮᱱᱟ᱾ ᱯᱳᱭᱞᱳ ᱩᱛᱟᱹᱨ ᱥᱟᱠᱟᱢ ᱨᱮᱱᱟᱜ ᱠᱟᱲᱮ ᱟᱨ ᱦᱟᱥᱟ ᱥᱤᱯᱤ ᱢᱤᱫ ᱠᱟᱛᱮ ᱮᱛᱚᱢ ᱛᱤ ᱛᱮ ᱢᱟᱨᱟᱝ ᱵᱩᱨᱩ ᱧᱩᱛᱩᱢ ᱛᱮ ᱵᱚᱸᱜᱟᱭ ᱮᱦᱚᱵ ᱠᱮᱫᱟ᱾ ᱥᱟᱱᱟᱢ ᱠᱚᱛᱮ ᱩᱱ ᱨᱮᱠᱚ ᱵᱟᱠᱷᱮᱲ ᱠᱮᱫᱟ, "ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱛᱮᱞ ᱱᱟᱦᱟᱱ ᱧᱩᱛᱩᱢ ᱛᱮᱞᱮ ᱩᱢᱩᱜ ᱠᱟᱱ ᱱᱟᱲᱠᱟᱜ ᱠᱟᱱ ᱜᱚᱸᱥᱟᱭ, ᱩᱱᱤ ᱜᱚᱡ ᱟᱠᱟᱱ ᱥᱚᱡ ᱟᱠᱟᱱᱮ ᱦᱚᱲᱟᱜ ᱵᱚᱦᱚᱜ ᱯᱮᱨᱮᱡ ᱛᱚᱨᱚᱡ ᱟᱨ ᱞᱩᱛᱩᱨ ᱯᱮᱨᱮᱡ ᱢᱟᱭᱟᱢ ᱛᱟᱦᱮᱸ ᱠᱟᱱ ᱛᱟᱭ ᱜᱚᱸᱥᱟᱭ᱾ ᱯᱟᱹᱦᱤᱞ ᱨᱮ ᱚᱱᱟ ᱫᱚ ᱟᱢᱜᱮᱢ ᱥᱤᱨᱡᱟᱹᱣ ᱟᱠᱟᱫ, ᱛᱮᱦᱮᱧ ᱱᱚᱣᱟ ᱛᱩᱯᱩᱱ ᱜᱷᱟᱴ ᱨᱮ ᱩᱱᱤ ᱫᱚ ᱩᱢ ᱠᱮᱫᱮᱭᱟᱞᱮ, ᱱᱟᱲᱠᱟ ᱠᱮᱫᱮᱭᱟᱞᱮ ᱜᱚᱸᱥᱟᱭ᱾ ᱟᱨ ᱟᱞᱮ ᱠᱚᱦᱚᱸ ᱥᱟᱱᱟᱢ ᱠᱚᱜᱮ ᱚᱱᱟ ᱧᱩᱛᱩᱢ ᱛᱮ ᱩᱢ ᱛᱟᱞᱟ ᱱᱟᱲᱠᱟ ᱛᱟᱞᱟᱭᱮᱱᱟᱞᱮ ᱜᱚᱸᱥᱟᱭ᱾ ᱟᱢ ᱦᱚᱸ ᱵᱟᱲᱮ ᱩᱢ ᱠᱚᱜ ᱱᱟᱲᱠᱟ ᱠᱚᱜ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱤᱱᱟᱹ ᱦᱩᱭᱮᱱ ᱠᱷᱟᱱ ᱜᱮ ᱛᱤ ᱟᱹᱨᱩᱵ ᱯᱷᱟᱨᱪᱟ ᱠᱟᱛᱮᱫ ᱫᱚᱥᱟᱨᱟᱜ ᱥᱟᱠᱟᱢ ᱨᱮ ᱥᱟᱡᱟᱣ ᱢᱮᱱᱟᱜ ᱠᱟᱲᱮ ᱟᱨ ᱦᱟᱥᱟ ᱥᱤᱯᱤ ᱢᱤᱫ ᱠᱟᱛᱮᱫ ᱚᱱᱟ ᱦᱚᱸ ᱮᱛᱚᱢ ᱛᱤ ᱛᱮᱜᱮ ᱯᱩᱨᱩᱫᱷᱩᱞ ᱠᱚ ᱧᱩᱛᱩᱢ ᱛᱮ ᱜᱷᱟᱴ ᱨᱮ ᱠᱟᱲᱮᱭ ᱟᱬᱜᱚ ᱠᱮᱫᱟ᱾ ᱥᱟᱱᱟᱢ ᱦᱚᱲ ᱠᱚᱛᱮ ᱩᱱ ᱨᱮᱦᱚᱸ ᱠᱚ ᱵᱟᱠᱷᱮᱲ ᱠᱮᱫᱟ, "ᱡᱚᱦᱟᱨ ᱜᱚᱸᱥᱟᱭ ᱯᱩᱨᱩᱫᱷᱩᱞ ᱠᱚ, ᱢᱟ ᱮᱱᱠᱷᱟᱱ ᱱᱚᱜᱼᱚᱭ ᱛᱮᱞ ᱱᱟᱦᱟᱱ ᱧᱩᱛᱩᱢ ᱛᱮᱞᱮ ᱩᱢᱩᱜ ᱠᱟᱱ, ᱱᱟᱲᱠᱟᱜ ᱠᱟᱱ ᱜᱚᱸᱥᱟᱭ, ᱩᱱᱤ ᱜᱚᱡ ᱟᱠᱟᱱ, ᱥᱚᱡ ᱟᱠᱟᱱᱮ ᱦᱚᱲᱟᱜ ᱵᱚᱦᱚᱜ ᱯᱮᱨᱮᱡ ᱛᱚᱨᱚᱡ ᱟᱨ ᱞᱩᱛᱩᱨ ᱯᱮᱨᱮᱡ ᱢᱟᱭᱟᱢ ᱱᱚᱣᱟ ᱛᱩᱯᱩᱱ ᱜᱷᱟᱴ ᱨᱮ ᱩᱢ ᱠᱮᱫ ᱟᱞᱮ, ᱱᱟᱲᱠᱟ ᱠᱮᱫ ᱟᱞᱮ ᱜᱚᱸᱥᱟᱭ᱾ ᱟᱨ ᱟᱞᱮ ᱠᱚᱦᱚᱸ ᱚᱱᱟ ᱧᱩᱛᱩᱢ ᱛᱮᱞᱮ ᱩᱢᱮᱱ ᱱᱟᱲᱠᱟᱭᱮᱱ ᱜᱚᱸᱥᱟᱭ᱾ ᱟᱯᱮ ᱠᱚᱦᱚᱸ ᱢᱟ ᱩᱢ ᱠᱚᱜ ᱱᱟᱲᱠᱟ ᱠᱚᱜ ᱯᱮ ᱵᱟᱲᱮ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱚᱱᱟ ᱦᱚᱸ ᱦᱩᱭ ᱥᱟᱹᱛ ᱮᱱ ᱠᱷᱟᱱ ᱟᱨᱦᱚᱸ ᱛᱤ ᱟᱹᱨᱩᱵ ᱧᱚᱜ ᱮᱱᱛᱮ ᱛᱮᱥᱟᱨ ᱥᱟᱠᱟᱢ ᱨᱮ ᱥᱟᱡᱟᱣ ᱨᱮ ᱛᱟᱦᱮᱸ ᱠᱟᱱ ᱠᱟᱲᱮ ᱦᱟᱥᱟ ᱫᱚ ᱚᱱᱮ ᱢᱚᱬᱮ ᱢᱟᱯᱟᱡᱤ ᱠᱚᱠᱚ ᱞᱟᱹᱭ ᱠᱮᱫ ᱞᱮᱠᱟᱜᱮ ᱠᱚᱸᱭᱮ ᱛᱤ ᱛᱮ ᱥᱤᱯᱤ ᱢᱤᱫ ᱠᱟᱛᱮᱫ ᱚᱱᱟ ᱠᱚᱸᱭᱮ ᱛᱤ ᱛᱮᱜᱮ ᱚᱛ ᱨᱮ ᱵᱚᱸᱜᱟᱭ ᱮᱦᱚᱵ ᱠᱮᱫᱟ, ᱩᱱᱤ ᱜᱚᱡ ᱟᱠᱟᱱ ᱥᱚᱡ ᱟᱠᱟᱱᱮ ᱧᱩᱛᱩᱢ ᱛᱮ᱾ ᱩᱱ ᱨᱮᱦᱚᱸ ᱢᱚᱬᱮ ᱢᱟᱯᱟᱡᱤ ᱠᱚ ᱥᱟᱶᱛᱮ ᱟᱛᱳ ᱨᱮᱱ ᱥᱟᱱᱟᱢ ᱦᱚᱲ ᱠᱚᱛᱮ ᱩᱱ ᱠᱚ ᱵᱟᱠᱷᱮᱲ ᱠᱮᱫᱟ, "ᱢᱟ ᱮᱱᱠᱷᱟᱱ ᱱᱚᱜᱼᱚᱭ ᱡᱟᱦᱟᱸᱭ ᱜᱚᱡ ᱟᱠᱟᱱ ᱥᱚᱡ ᱟᱠᱟᱱ, ᱛᱮᱦᱮᱧ ᱫᱚ ᱟᱢᱟᱜ ᱛᱮᱞ ᱱᱟᱦᱟᱱ ᱧᱩᱛᱩᱢ ᱛᱮ ᱟᱞᱮ ᱥᱟᱱᱟᱢ ᱠᱚᱞᱮ ᱩᱢ ᱱᱟᱲᱠᱟᱜ ᱠᱟᱱᱟ᱾ ᱛᱮᱦᱮᱧ ᱫᱚ ᱟᱢ ᱦᱚᱸ ᱟᱢᱟᱜ ᱵᱚᱦᱚᱜ ᱯᱮᱨᱮᱡ ᱛᱚᱨᱚᱡ ᱟᱨ ᱞᱩᱛᱩᱨ ᱯᱮᱨᱮᱡ ᱢᱟᱭᱟᱢ ᱵᱟᱝ ᱫᱚᱦᱚ ᱠᱟᱛᱮᱫ ᱩᱢ ᱯᱷᱟᱨᱪᱟ ᱱᱟᱲᱠᱟ ᱯᱷᱟᱨᱪᱟ ᱠᱚᱜ ᱢᱮ ᱵᱟᱲᱮ, ᱱᱟᱭ ᱵᱟᱲᱮ ᱱᱟᱯᱟᱭ ᱵᱟᱲᱮ᱾" ᱟᱫᱚ ᱠᱟᱲᱮ ᱦᱟᱥᱟ ᱠᱚ ᱟᱬᱜᱚ ᱵᱟᱲᱟ ᱦᱩᱭᱮᱱ ᱠᱷᱟᱱ, ᱚᱠᱟᱴᱟᱜ ᱥᱟᱠᱟᱢ ᱠᱷᱚᱱ ᱚᱠᱟ ᱛᱤ ᱛᱮᱭ ᱟᱬᱜᱚ ᱞᱮᱫᱟ, ᱚᱱᱟ ᱛᱤ ᱛᱮᱜᱮ ᱥᱟᱠᱟᱢ ᱪᱮᱛᱟᱱ ᱨᱮ ᱛᱟᱦᱮᱸ ᱠᱟᱱ ᱫᱟᱹᱛᱟᱹᱱᱤ ᱠᱟᱰᱮᱡ ᱨᱟᱹᱯᱩᱫ ᱠᱟᱛᱮᱫ ᱥᱟᱠᱟᱢ ᱢᱮᱥᱟ ᱚᱱᱟ ᱠᱚᱫᱚ ᱫᱟᱜ ᱨᱮᱭ ᱵᱚᱦᱮᱞ ᱜᱤᱰᱤ ᱠᱟᱫᱟ᱾ ᱤᱱᱟᱹ ᱛᱟᱭᱚᱢ ᱥᱟᱱᱟᱢ ᱠᱚᱜᱮ ᱠᱟᱲᱮ ᱟᱨ ᱱᱟᱲᱠᱟ ᱦᱟᱥᱟ ᱛᱮ ᱵᱚᱦᱚᱜ ᱠᱚᱠᱚ ᱱᱟᱲᱠᱟᱭᱮᱱ ᱛᱮ ᱜᱟᱰᱟ ᱫᱟᱜ ᱠᱷᱚᱱ ᱩᱢ ᱨᱟᱠᱟᱵ ᱠᱟᱛᱮᱫ ᱥᱩᱱᱩᱢ ᱠᱚᱠᱚ ᱚᱡᱚᱜ ᱠᱮᱫᱟ᱾ ᱥᱩᱱᱩᱢ ᱚᱡᱚᱜ ᱠᱟᱛᱮᱫ ᱫᱚᱦᱲᱟ ᱠᱚ ᱩᱢ ᱨᱟᱠᱟᱵᱚᱜ ᱠᱟᱱ ᱚᱠᱛᱚ ᱦᱮᱡ ᱥᱮᱴᱮᱨ ᱟᱠᱟᱱ ᱠᱚ ᱯᱮᱲᱟ ᱯᱟᱹᱦᱲᱟᱹᱜ ᱠᱚᱫᱚ ᱩᱱᱠᱩ ᱫᱩᱠ ᱟᱠᱟᱱ ᱦᱩᱠ ᱟᱠᱟᱱ ᱠᱚ ᱦᱚᱲ ᱠᱚᱫᱚ ᱛᱟᱨᱮᱱ ᱨᱮ ᱞᱩᱜᱽᱲᱤᱡ ᱠᱚ ᱞᱟᱫᱮᱭᱟᱫ ᱠᱚᱣᱟ ᱟᱨ ᱜᱷᱟᱴ ᱠᱷᱚᱱ ᱠᱚ ᱚᱨ ᱨᱟᱠᱟᱵ ᱠᱮᱫ ᱠᱚᱣᱟ᱾ ᱟᱫᱚ ᱠᱷᱟᱱ ᱜᱷᱟᱴ ᱠᱷᱚᱱ ᱠᱚ ᱚᱨ ᱨᱟᱠᱟᱵ ᱠᱮᱫ ᱠᱚ ᱠᱷᱟᱹᱛᱤᱨ ᱢᱚᱬᱮ ᱢᱟᱯᱟᱡᱤ ᱠᱚ ᱱᱚᱣᱟ ᱠᱟᱹᱢᱤ ᱫᱚ ᱜᱷᱟᱴ ᱨᱟᱠᱟᱵ ᱦᱚᱸᱠᱚ ᱧᱩᱛᱩᱢᱟᱫᱟ᱾ ᱱᱚᱰᱮ ᱟᱨ ᱢᱤᱫᱴᱟᱝ ᱛᱷᱩᱛᱤ ᱢᱮᱱᱟᱜ ᱟᱠᱟᱫᱟ, ᱡᱟᱦᱟᱸ ᱠᱷᱟᱹᱛᱤᱨ ᱜᱮ ᱜᱷᱟᱴ ᱨᱟᱠᱟᱵ ᱵᱟᱠᱷᱨᱟ ᱛᱮ ᱩᱱᱠᱩ ᱥᱮᱴᱮᱨ ᱟᱠᱟᱱ ᱯᱮᱲᱟ ᱯᱟᱹᱦᱲᱟᱹᱜ ᱠᱚᱫᱚ ᱚᱠᱛᱚ ᱡᱟᱹᱱᱤᱡ ᱛᱩᱯᱩᱱ ᱜᱷᱟᱴ ᱨᱮ ᱵᱟᱝ ᱠᱚ ᱥᱮᱴᱮᱨ ᱫᱟᱲᱮᱭᱟᱜ ᱠᱷᱟᱱ, ᱢᱟᱨᱟᱝ ᱵᱩᱨᱩᱣᱟᱜ ᱫᱤᱥ ᱦᱩᱫᱤᱥ ᱛᱮᱜᱮ ᱟᱨᱦᱚᱸ ᱥᱤᱨᱡᱚᱱ ᱞᱮᱱ ᱢᱤᱫ ᱞᱮᱠᱟᱱᱟᱜ ᱱᱮᱭᱟᱢ ᱱᱮᱢᱟᱪᱟᱨ ᱛᱟᱞᱟᱛᱮ ᱚᱲᱟᱜ ᱨᱮᱜᱮ ᱚᱱᱟ ᱫᱚ ᱛᱷᱟᱹᱨᱤ ᱫᱟᱜ ᱨᱮ ᱛᱤᱸᱜᱩ ᱦᱚᱪᱚ ᱠᱟᱛᱮᱫ ᱩᱱᱠᱩ ᱫᱩᱠ ᱟᱠᱟᱱ ᱦᱩᱠ ᱟᱠᱟᱱ ᱠᱚᱣᱟᱜ ᱛᱟᱨᱮᱱ ᱨᱮ ᱞᱩᱜᱽᱲᱤᱡ ᱠᱚ ᱞᱟᱫᱮᱭᱟᱫ ᱠᱚᱛᱮ ᱚᱱᱟ ᱛᱷᱟᱹᱨᱤ ᱫᱟᱜ ᱠᱷᱚᱱ ᱚᱨ ᱨᱟᱠᱟᱵ ᱛᱟᱞᱟ ᱛᱮᱜᱮ ᱜᱷᱟᱴ ᱨᱟᱠᱟᱵ ᱠᱟᱹᱢᱤ ᱫᱚᱠᱚ ᱪᱤᱠᱟᱹᱲ ᱠᱮᱫᱟ᱾ ᱚᱱᱮ ᱤᱱᱟᱹ ᱦᱤᱞᱳᱜᱟᱜ ᱚᱱᱟ ᱵᱟᱠᱷᱨᱟ ᱛᱮ ᱛᱷᱩᱛᱤ ᱛᱮᱫ ᱫᱚ ᱞᱟᱛᱟᱨ ᱨᱮ ᱱᱟᱥᱮᱱᱟᱜ ᱤᱧ ᱟᱛᱨᱮ ᱠᱮᱫᱟ᱾